ᱠᱳᱨᱳᱱᱟ ᱵᱷᱟᱭᱨᱟᱥ ᱠᱷᱚᱡ ᱟᱵᱚᱣᱟᱜ ᱯᱷᱩᱥᱯᱷᱩᱥ ᱵᱟᱧᱪᱟᱣ ᱞᱟᱹᱜᱤᱫ ᱫᱚ ᱟᱹᱰᱤ ᱡᱟᱹᱨᱩᱲᱟᱜ ᱠᱟᱱᱟ᱾ ᱚᱱᱟ ᱫᱚ ᱮᱢᱚᱱ ᱡᱤᱱᱤᱥ ᱠᱟᱱᱟ, ᱚᱱᱟ ᱯᱷᱩᱥᱯᱷᱩᱥ ᱫᱚ ᱟᱵᱚ ᱡᱚᱛᱚ ᱢᱟᱱᱣᱟᱣᱟᱜ ᱚᱱᱟ ᱯᱷᱩᱥᱯᱷᱩᱥ ᱪᱟᱞᱟᱜ ᱞᱟᱹᱜᱤᱫ ᱫᱚ ᱟᱭᱢᱟ ᱡᱟᱹᱨᱩᱲᱟᱜ ᱠᱟᱱᱟ᱾ ᱚᱱᱟᱛᱮ ᱥᱟᱯᱷᱟᱛᱮ ᱪᱟᱞᱟᱜ ᱞᱟᱹᱜᱤᱫ ᱚᱱᱟ ᱫᱚ ᱤᱭᱟᱹ ᱡᱟᱹᱨᱩᱲᱟ᱾ ᱡᱮᱢᱚᱱ ᱚᱱᱟ ᱫᱚ ᱟᱵᱚᱣᱟᱜ ᱯᱷᱩᱥᱯᱷᱩᱥ ᱨᱮ, ᱟᱵᱚᱣᱟᱜ ᱦᱚᱲᱢᱚ ᱨᱮ, ᱟᱵᱚ ᱚᱱᱟ ᱫᱚ ᱫᱟᱨᱮ ᱱᱟᱹᱲᱤ ᱞᱮᱠᱟ ᱟᱵᱚᱣᱟᱜ ᱚᱱᱟ ᱤᱭᱟᱹ ᱠᱷᱚᱡ ᱟᱯᱱᱟᱨ ᱤᱭᱟᱹ ᱨᱮ, ᱟᱵᱚᱣᱟᱜ ᱯᱷᱩᱥᱯᱷᱩᱥ ᱨᱮ ᱵᱷᱤᱛᱨᱤ ᱦᱟᱹᱵᱤᱡ ᱪᱟᱞᱟᱜᱼᱟ, ᱚᱱᱟ ᱫᱟᱨᱮ ᱱᱟᱹᱲᱤ ᱞᱮᱠᱟ᱾ ᱟᱨ ᱚᱱᱟ ᱤᱭᱟᱹᱛᱮ ᱱᱤᱭᱟᱹ ᱟᱵᱚ ᱫᱚ ᱡᱟᱹᱨᱩᱲ ᱛᱟᱵᱚᱱᱟ, ᱚᱱᱟ ᱯᱷᱩᱥᱯᱷᱩᱥ ᱟᱵᱚ ᱡᱚᱛᱱᱚᱭ ᱦᱩᱭᱩᱜ ᱛᱟᱵᱚᱱᱟ, ᱟᱹᱰᱤ ᱟᱸᱴ ᱡᱚᱛᱱᱚᱭ ᱦᱩᱭᱩᱜ ᱛᱟᱵᱚᱱᱟ, ᱡᱮᱢᱚᱱ ᱚᱱᱟ ᱫᱚ ᱢᱚᱡᱽ ᱛᱮ ᱪᱟᱞᱟᱜ ᱢᱟ᱾ ᱟᱨ ᱪᱮᱫᱟᱜ ᱡᱮ ᱚᱱᱟ ᱯᱷᱩᱥᱯᱷᱩᱥ ᱡᱩᱫᱤ ᱟᱵᱚᱣᱟᱜ ᱠᱷᱟᱨᱟᱯ ᱞᱮᱱᱠᱷᱟᱡ ᱟᱵᱚᱣᱟᱜ ᱥᱟᱦᱮᱫ ᱦᱚᱸ ᱵᱚᱱᱫᱚᱜᱼᱟ᱾ ᱚᱱᱟ ᱤᱭᱟᱹᱛᱮ ᱱᱤᱭᱟᱹ ᱛᱮᱦᱮᱧ ᱫᱚ ᱚᱱᱟ ᱠᱳᱨᱳᱱᱟ ᱵᱷᱟᱭᱨᱟᱥ ᱞᱮᱠᱟᱱᱟᱜ ᱤᱭᱟᱹ ᱨᱩᱣᱟᱹ ᱠᱷᱚᱱ ᱟᱵᱚᱣᱟᱜ ᱯᱷᱩᱥᱯᱷᱩᱥ ᱪᱤᱠᱟᱹ ᱛᱮᱵᱚᱱ ᱵᱟᱧᱪᱟᱣᱟ, ᱚᱱᱟ ᱤᱭᱟᱹᱛᱮ ᱟᱹᱰᱤ ᱥᱚᱦᱚᱡᱟ ᱩᱯᱟᱹᱭ ᱠᱟᱱᱟ᱾ ᱟᱵᱚ ᱫᱚ ᱢᱚᱴᱟ ᱢᱚᱴᱟ ᱥᱟᱦᱮᱫ ᱦᱩᱭᱩᱜ ᱛᱟᱵᱚᱱᱟ, ᱞᱟᱹᱴᱩ ᱞᱟᱹᱴᱩ ᱥᱟᱦᱮᱫ ᱦᱩᱭᱩᱜ ᱛᱟᱵᱚᱱᱟ᱾ ᱚᱱᱟ ᱞᱟᱹᱜᱤᱫ ᱛᱮ ᱟᱹᱰᱤ ᱥᱚᱦᱚᱡ ᱩᱯᱟᱹᱭ ᱢᱮᱱᱟᱜᱼᱟ᱾ ᱟᱵᱚ ᱫᱚ ᱫᱤᱱᱟᱹᱢ ᱦᱤᱞᱳᱜ ᱵᱮᱭᱟᱢᱟᱵᱚᱱ, ᱵᱮᱭᱟᱢᱟᱵᱚᱱ᱾ ᱟᱨ ᱚᱱᱠᱟ ᱞᱮᱠᱷᱟᱡ ᱫᱚ ᱪᱮᱫ, ᱟᱵᱚ ᱢᱚᱴᱟ ᱢᱚᱴᱟ ᱵᱚᱱ ᱥᱟᱦᱮᱫᱟ᱾ ᱟᱨ ᱤᱱᱟᱹ ᱯᱚᱨ ᱫᱚ ᱪᱮᱫ, ᱟᱨᱦᱚᱸ ᱚᱱᱟ ᱫᱤᱱᱟᱹᱢ ᱦᱤᱞᱳᱜ ᱥᱚᱨᱤᱨ ᱪᱚᱨᱪᱟᱭ ᱦᱩᱭᱩᱜ ᱛᱟᱵᱚᱱᱟ, ᱦᱚᱲᱢᱚ ᱪᱚᱨᱪᱟᱭ ᱦᱩᱭᱩᱜ ᱛᱟᱵᱚᱱᱟ᱾ ᱚᱱᱟ ᱞᱟᱹᱜᱤᱫ ᱛᱮ ᱟᱵᱚ ᱪᱮᱫ ᱵᱚᱱ ᱪᱮᱠᱟᱭᱟ? ᱟᱵᱚ ᱯᱟᱭᱨᱟ ᱫᱟᱲᱮᱭᱟᱜᱼᱟ ᱵᱚᱱ᱾ ᱟᱨ ᱤᱱᱟᱹ ᱯᱚᱨ ᱟᱭᱢᱟ ᱠᱤᱪᱷᱩ ᱫᱟᱹᱲ, ᱚᱱᱟ ᱦᱚᱸᱵᱚᱱ ᱤᱭᱟᱹ ᱫᱟᱲᱮᱭᱟᱜᱼᱟ᱾ ᱟᱨ ᱤᱱᱟᱹ ᱯᱚᱨ ᱫᱚ ᱦᱩᱭᱩᱜ ᱠᱟᱱᱟ, ᱰᱷᱮᱨ ᱰᱷᱮᱨ ᱫᱟᱜ ᱵᱚᱱ ᱧᱩᱭᱟ᱾ ᱪᱮᱫᱟᱜ ᱟᱵᱚ ᱰᱷᱮᱨ ᱰᱷᱮᱨ ᱫᱟᱜ ᱵᱚᱱ ᱧᱩ ᱞᱮᱠᱷᱟᱡ ᱟᱵᱚᱣᱟᱜ ᱯᱷᱩᱥᱯᱷᱩᱥ ᱫᱚ ᱥᱟᱯᱷᱟᱜᱼᱟ ᱟᱨ ᱢᱟᱭᱟᱝ ᱥᱟᱯᱷᱟᱜᱼᱟ᱾ ᱟᱨ ᱚᱱᱟ ᱤᱭᱟᱹᱛᱮ ᱟᱵᱚᱣᱟᱜ ᱥᱟᱦᱮᱫ ᱨᱮᱭᱟᱜ ᱤᱭᱟᱹ ᱦᱚᱸ, ᱱᱟᱹᱞᱤ ᱦᱚᱸ ᱥᱟᱯᱷᱟᱜᱼᱟ᱾ ᱚᱱᱟ ᱤᱭᱟᱹᱛᱮ ᱫᱤᱱᱟᱹᱢ ᱦᱤᱞᱳᱜ ᱰᱷᱮᱨ ᱰᱷᱮᱨ ᱫᱟᱜ ᱵᱚᱱ ᱧᱩᱭᱟ᱾ ᱟᱨ ᱤᱱᱟᱹ ᱯᱚᱨ ᱦᱩᱭᱩᱜ ᱠᱟᱱᱟ ᱪᱮᱫ, ᱟᱵᱚ ᱫᱚ ᱟᱨ ᱤᱭᱟᱹ ᱵᱚᱱ ᱡᱚᱢᱟ, ᱡᱮᱢᱚᱱ ᱯᱮᱸᱭᱟᱡᱽ ᱟᱨ ᱨᱟᱹᱥᱩᱱ, ᱚᱱᱟ ᱦᱚᱸ ᱡᱚᱢ ᱞᱮᱠᱷᱟᱡ, ᱵᱮᱨᱮᱞ ᱛᱮᱵᱚᱱ ᱡᱚᱢ ᱞᱮᱠᱷᱟᱡ, ᱚᱱᱟ ᱦᱚᱸ ᱡᱚᱢ ᱞᱮᱠᱷᱟᱡ ᱫᱚ ᱪᱮᱫ, ᱟᱭᱢᱟ ᱥᱩᱵᱤᱫᱷᱟ ᱨᱮ ᱮᱢᱟ᱾ ᱪᱮᱫᱟᱜ ᱡᱮ ᱟᱵᱚ ᱫᱚ ᱟᱭᱢᱟ ᱦᱚᱲ ᱜᱮ ᱵᱟᱵᱚᱱ ᱠᱩᱥᱤᱭᱟᱜᱼᱟ ᱡᱮ ᱟᱵᱚ ᱚᱱᱟ ᱯᱮᱸᱭᱟᱡᱽ ᱨᱮᱭᱟᱜ ᱚᱱᱟ ᱠᱚ ᱥᱚ ᱵᱟᱵᱚᱱ ᱠᱩᱥᱤᱭᱟᱜᱼᱟ, ᱠᱤᱱᱛᱩ ᱚᱱᱟ ᱵᱚᱱ ᱡᱚᱢ ᱞᱮᱠᱷᱟᱡ ᱫᱚ ᱪᱮᱫ, ᱟᱵᱚᱣᱟᱜ ᱥᱟᱦᱮᱫ ᱨᱮᱭᱟᱜ ᱡᱮ ᱱᱟᱹᱞᱤ ᱛᱟᱦᱮᱱ, ᱚᱱᱟ ᱯᱷᱟᱭᱞᱟᱜᱼᱟ, ᱟᱹᱰᱤ ᱥᱩᱵᱤᱫᱷᱟ ᱥᱟᱦᱮᱫ ᱵᱚᱱ ᱤᱭᱟᱹ ᱫᱟᱲᱮᱭᱟᱜᱼᱟ᱾ ᱟᱨ ᱤᱱᱟᱹ ᱯᱚᱨ ᱦᱩᱭᱩᱜ ᱠᱟᱱᱟ ᱱᱤᱢᱵᱩ᱾ ᱱᱤᱢᱵᱩ ᱦᱚᱸ ᱫᱤᱱᱟᱹᱢ ᱦᱤᱞᱳᱜ ᱵᱚᱱ ᱡᱚᱢᱟ, ᱡᱮᱢᱚᱱ ᱚᱱᱟ ᱛᱮᱫᱚ ᱪᱮᱫ, ᱚᱱᱟ ᱛᱮᱫᱚ ᱵᱷᱤᱴᱟᱢᱤᱱ ᱥᱤ ᱧᱟᱢᱚᱜᱼᱟ᱾ ᱚᱱᱟ ᱫᱤᱱᱟᱹᱢ ᱵᱚᱱ ᱡᱚᱢ ᱞᱮᱠᱷᱟᱡ ᱟᱭᱢᱟ ᱤᱭᱟᱹ ᱨᱮ ᱧᱟᱢᱚᱜᱼᱟ᱾ ᱤᱱᱟᱹ ᱪᱷᱟᱲᱟ ᱟᱨᱦᱚᱸ ᱟᱵᱚ ᱟᱭᱢᱟ ᱵᱚᱱ ᱤᱭᱟᱹ ᱫᱟᱲᱮᱭᱟᱜᱼᱟ, ᱡᱮᱢᱚᱱ ᱡᱚᱢ ᱫᱟᱲᱮᱭᱟᱜᱼᱟ ᱠᱨᱤᱥᱯᱤ ᱠᱨᱤᱢ, ᱵᱟᱫᱟᱢ ᱟᱨ ᱜᱟᱡᱚᱨ, ᱠᱚᱸᱰᱷᱟ ᱟᱨ ᱛᱚᱣᱟ᱾ ᱚᱱᱟ ᱦᱚᱸ ᱟᱭᱢᱟ ᱠᱟᱹᱢᱤ ᱨᱮ ᱮᱢᱟ ᱯᱷᱩᱥᱯᱷᱩᱥ ᱞᱟᱹᱜᱤᱫ ᱛᱮ᱾ ᱟᱨ ᱤᱱᱟᱹ ᱯᱚᱨ ᱦᱩᱭᱩᱜ ᱠᱟᱱᱟ ᱡᱮ ᱟᱵᱚ ᱫᱤᱱᱟᱹᱢ ᱦᱤᱞᱳᱜ ᱥᱚᱡᱷᱮ ᱛᱮᱵᱚᱱ ᱫᱩᱲᱩᱵᱼᱟ, ᱡᱮᱢᱚᱱ ᱦᱟᱱᱛᱮ ᱱᱟᱛᱮ ᱴᱮᱲᱦᱟ ᱚᱱᱠᱟ ᱫᱚ ᱵᱟᱵᱚᱱ ᱫᱩᱲᱩᱵ ᱢᱟ᱾ ᱫᱤᱱᱟᱹᱢ ᱦᱤᱞᱳᱜ ᱥᱚᱡᱷᱮ ᱛᱮ ᱫᱩᱲᱩᱵ ᱵᱚᱱ ᱪᱮᱥᱴᱟᱭ ᱢᱟ, ᱪᱮᱫᱟᱜ ᱡᱮ ᱚᱱᱟ ᱛᱮᱫᱚ ᱟᱵᱚ ᱡᱩᱫᱤ ᱴᱮᱲᱟ ᱯᱮᱲᱟ ᱵᱚᱱ ᱫᱩᱲᱩᱵ ᱠᱷᱟᱡ, ᱚᱱᱟ ᱛᱮᱫᱚ ᱪᱮᱫ ᱪᱤᱠᱟᱹᱜᱼᱟ? ᱟᱵᱚᱣᱟᱜ ᱚᱱᱟ ᱯᱷᱩᱥᱯᱷᱩᱥ ᱨᱮᱭᱟᱜ ᱠᱷᱟᱸᱪᱟ ᱠᱟᱹᱴᱤᱡᱚᱜᱼᱟ, ᱚᱱᱟ ᱤᱭᱟᱹᱛᱮ ᱥᱟᱦᱮᱫ ᱨᱮ ᱚᱥᱩᱵᱤᱫᱷᱟ ᱵᱩᱡᱷᱟᱹᱜᱼᱟ᱾ ᱤᱱᱟᱹ ᱯᱚᱨ ᱦᱩᱭᱩᱜ ᱠᱟᱱᱟ ᱥᱟᱦᱮᱫ ᱨᱮᱭᱟᱜ ᱵᱮᱭᱟᱢ᱾ ᱥᱟᱦᱮᱫ ᱨᱮᱭᱟᱜ ᱵᱮᱭᱟᱢ ᱫᱤᱱ ᱦᱤᱞᱳᱜ ᱥᱮᱛᱟᱜ ᱨᱮ ᱵᱮᱨᱮᱫ ᱠᱟᱛᱮᱫ ᱚᱱᱠᱟ ᱢᱤᱫ ᱢᱩ ᱵᱮᱨᱮᱫ ᱠᱟᱛᱮᱫ ᱞᱟᱹᱴᱩ ᱞᱟᱹᱴᱩ ᱵᱚᱱ ᱥᱟᱦᱮᱫᱟ᱾ ᱤᱱᱟᱹ ᱯᱚᱨ ᱟᱨᱦᱚᱸ ᱫᱚᱥᱨᱟ ᱢᱩ ᱵᱮᱨᱮᱫ ᱠᱟᱛᱮᱫ ᱚᱱᱟ ᱞᱟᱹᱴᱩ ᱞᱟᱹᱴᱩ ᱵᱚᱱ ᱥᱟᱦᱮᱫᱟ᱾ ᱤᱱᱟᱹ ᱯᱚᱨ ᱵᱟᱱᱟᱨ ᱢᱩ ᱛᱮ ᱮᱠᱫᱚᱢ ᱞᱟᱹᱴᱩ ᱞᱟᱹᱴᱩ ᱥᱟᱦᱮᱫ ᱦᱩᱭᱩᱜᱼᱟ, ᱢᱚᱴᱟ ᱢᱚᱴᱟ ᱥᱟᱦᱮᱫ ᱦᱩᱭᱩᱜᱼᱟ᱾ ᱚᱱᱟ ᱛᱮᱫᱚ ᱪᱮᱫ, ᱟᱵᱚᱣᱟᱜ ᱡᱮ ᱤᱭᱟᱹ ᱨᱮ, ᱟᱵᱚᱣᱟᱜ ᱯᱷᱩᱥᱯᱷᱩᱥ ᱨᱮ ᱚᱱᱟ ᱫᱟᱨᱮ ᱱᱟᱹᱲᱤ ᱞᱮᱠᱟ ᱟᱵᱚᱣᱟᱜ ᱯᱷᱩᱥᱯᱷᱩᱥ ᱨᱮ ᱤᱭᱟᱹ ᱪᱟᱞᱟᱜᱼᱟ, ᱥᱟᱦᱮᱫ ᱪᱟᱞᱟᱜᱼᱟ᱾ ᱤᱱᱟᱹ ᱯᱚᱨ ᱟᱨ ᱢᱤᱫᱴᱮᱡ ᱠᱟᱹᱢᱤ ᱦᱩᱭᱩᱜᱼᱟ ᱪᱮᱫ, ᱚᱱᱟ ᱥᱤᱜᱨᱮᱴ ᱵᱤᱲᱤ ᱚᱱᱟ ᱠᱚ ᱵᱟᱹᱜᱤ ᱦᱩᱭᱩᱜᱼᱟ᱾ ᱟᱨ ᱰᱷᱮᱨ ᱰᱷᱮᱨ ᱫᱟᱨᱮ ᱵᱚᱱ ᱨᱚᱦᱚᱭᱟ᱾ ᱟᱨ ᱫᱤᱱᱟᱹᱢ ᱦᱤᱞᱳᱜ ᱚᱲᱟᱜ ᱵᱚᱱ ᱥᱟᱯᱷᱟᱭᱟ, ᱚᱲᱟᱜ ᱥᱟᱯᱷᱟ ᱥᱟᱹᱯᱷᱤ ᱵᱚᱱ ᱫᱚᱦᱚᱭᱟ, ᱡᱮᱢᱚᱱ ᱵᱟᱦᱨᱮ ᱠᱚᱨᱮᱱᱟᱜ ᱦᱚᱭ ᱡᱮᱱᱚ ᱢᱚᱡᱽ ᱛᱮ ᱟᱨ ᱤᱭᱟᱹ ᱢᱟᱨᱥᱟᱞ ᱠᱚ ᱪᱟᱞᱟᱜ᱾ ᱟᱨ ᱤᱱᱟᱹ ᱯᱚᱨ ᱟᱵᱚ ᱢᱤᱫᱴᱮᱡ ᱠᱟᱹᱢᱤ ᱦᱩᱭᱩᱜ ᱛᱟᱵᱚᱱᱟ ᱪᱮᱫ, ᱟᱵᱚ ᱡᱮ ᱞᱤᱯᱷᱴ ᱛᱮᱵᱚᱱ ᱪᱟᱞᱟᱜ, ᱚᱱᱟ ᱞᱤᱯᱷᱴ ᱠᱚ ᱵᱚᱱᱫᱚ ᱠᱟᱛᱮᱫ ᱟᱵᱚ ᱫᱚ ᱥᱤᱲᱤ ᱛᱮᱜᱮ ᱵᱚᱱ ᱪᱟᱞᱟᱜ ᱢᱟ᱾ ᱚᱱᱟ ᱛᱮᱫᱚ ᱪᱮᱫ, ᱟᱵᱚᱣᱟᱜ ᱢᱟᱭᱟᱝ ᱪᱚᱞᱟᱪᱚᱞ ᱰᱷᱮᱨᱚᱜ ᱛᱟᱵᱚᱱᱟ᱾ ᱟᱨ ᱰᱟᱭᱵᱮᱴᱤᱥ ᱟᱨ ᱚᱱᱟ ᱠᱚ ᱨᱩᱣᱟᱹ ᱠᱷᱚᱡ ᱟᱵᱚᱣᱟᱜ ᱳᱡᱚᱱ ᱠᱚᱢ, ᱢᱟᱭᱟᱝ ᱡᱟᱹᱥᱛᱤ, ᱚᱱᱟ ᱠᱚ ᱤᱭᱟᱹ ᱦᱩᱭᱩᱜ ᱛᱟᱵᱚᱱᱟ, ᱠᱚᱢ ᱦᱩᱭᱩᱜ ᱛᱟᱵᱚᱱᱟ᱾ ᱟᱨ ᱡᱮᱢᱚᱱ ᱟᱵᱚᱣᱟᱜ ᱯᱷᱩᱥᱯᱷᱩᱥ ᱢᱚᱡᱽ ᱛᱮ ᱪᱟᱞᱟᱜ ᱞᱟᱹᱜᱤᱫ ᱛᱮ ᱟᱨ ᱟᱵᱚᱣᱟᱜ ᱡᱟᱦᱟᱱᱟᱜ ᱤᱭᱟᱹ ᱨᱳᱜᱽ ᱡᱩᱫᱤ ᱛᱟᱦᱮᱱ ᱠᱷᱟᱡ, ᱠᱮᱱᱥᱟᱨ, ᱚᱱᱟ ᱠᱚ ᱡᱟᱦᱟᱱᱟᱜ ᱛᱟᱦᱮᱱ ᱠᱷᱟᱡ, ᱟᱵᱚ ᱫᱚ ᱰᱟᱠᱛᱟᱨ ᱴᱷᱮᱡ ᱞᱟᱦᱟ ᱨᱮᱵᱚᱱ ᱥᱟᱞᱟ ᱵᱚᱱ ᱦᱟᱛᱟᱣᱟ᱾ ᱡᱮᱢᱚᱱ ᱟᱵᱚ ᱫᱚ, ᱟᱵᱚ ᱵᱚᱱ ᱡᱟᱹᱯᱤᱫ ᱨᱮᱦᱚᱸ, ᱠᱤᱱᱛᱩ ᱯᱷᱩᱥᱯᱷᱩᱥ ᱫᱚ ᱚᱱᱟ ᱫᱚ ᱡᱤᱨᱟᱹᱣ ᱫᱚ ᱵᱟᱹᱱᱩᱜ ᱛᱟᱭᱟ, ᱩᱱᱤ ᱫᱚ ᱥᱚᱵᱽ ᱥᱚᱢᱚᱭ ᱜᱮ ᱪᱟᱞᱟᱜᱼᱟ᱾ ᱚᱱᱟ ᱤᱭᱟᱹᱛᱮ ᱦᱤᱡᱩᱜ ᱢᱟᱵᱚᱱ ᱟᱨ ᱫᱤᱱᱟᱹᱢ ᱦᱤᱞᱳᱜ ᱟᱵᱚ ᱱᱚᱣᱟ ᱠᱚᱵᱚᱱ ᱠᱟᱹᱢᱤ ᱢᱟ, ᱛᱟᱦᱚᱞᱮ ᱟᱵᱚᱣᱟᱜ ᱥᱩᱠ ᱡᱤᱵᱚᱱ ᱤᱭᱟᱹ ᱠᱟᱴᱟᱜᱼᱟ᱾ ᱛᱟᱦᱚᱞᱮ ᱛᱮᱦᱮᱧ ᱫᱚ ᱤᱱᱠᱟ ᱜᱮ᱾ ᱱᱤᱭᱟᱹ ᱪᱮᱱᱮᱞ ᱥᱟᱵᱥᱠᱨᱟᱭᱤᱵ ᱠᱟᱛᱮ ᱟᱨ ᱵᱮᱞ ᱵᱟᱴᱚᱱ ᱫᱟᱵᱟᱣ ᱠᱟᱛᱮ ᱚᱞ ᱱᱳᱴᱤᱯᱷᱤᱠᱮᱥᱚᱱ ᱚᱱ ᱠᱟᱛᱮ ᱫᱚᱦᱚᱭ ᱯᱮ᱾ ᱛᱮᱦᱮᱧ ᱫᱚ ᱤᱱᱠᱟ ᱜᱮ᱾ ᱟᱨ ᱛᱮᱦᱮᱧ ᱫᱚ ᱟᱭᱢᱟ ᱟᱭᱢᱟ ᱥᱟᱨᱦᱟᱣ᱾ ᱟᱨ ᱢᱚᱡᱽ ᱨᱮ ᱛᱟᱦᱮᱱ ᱯᱮ, ᱥᱩᱠ ᱨᱮ ᱛᱟᱦᱮᱱ ᱯᱮ, ᱟᱯᱮᱭᱟᱜ ᱡᱤᱵᱚᱱ ᱡᱮᱱᱚ ᱥᱩᱠ ᱨᱮ ᱠᱟᱴᱟᱜ ᱢᱟ᱾ ᱢᱟ ᱛᱟᱦᱚᱞᱮ ᱡᱚᱦᱟᱨ᱾